ᱟᱠᱚ ᱫᱚ ᱮᱠᱞᱟ ᱮᱠᱞᱟ ᱠᱚ ᱦᱮᱡ ᱮᱱᱛᱮ ᱟᱨ ᱤᱧ ᱫᱚᱠᱚ ᱮᱲᱮ ᱠᱤᱫᱤᱧᱟ᱾ ᱱᱚᱜᱼᱚᱭ ᱛᱟᱨᱟ ᱦᱟᱹᱛᱤ ᱡᱟᱸᱜᱟ ᱯᱟᱸᱡᱟ, ᱱᱚᱜᱼᱚ ᱱᱚᱝᱠᱟ ᱛᱮ ᱛᱟᱲᱟᱢ ᱟᱠᱟᱫ ᱛᱟᱦᱮᱱᱟᱠᱚ᱾ ᱛᱚ ᱡᱚᱦᱟᱨ ᱜᱮ ᱥᱟᱱᱟᱢ ᱠᱚ, ᱤᱧ ᱥᱟᱜᱮᱱ ᱟᱨ ᱥᱟᱜᱮᱱ ᱥᱤᱛᱚᱞ ᱵᱞᱚᱜᱥ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱠᱟᱱᱟ 11 ᱛᱟᱹᱨᱤᱠᱷ ᱟᱨ ᱱᱤᱛᱚᱜ ᱴᱟᱭᱤᱢ ᱦᱩᱭᱩᱜ ᱠᱟᱱᱟ ᱥᱮᱛᱟᱜ ᱨᱮᱱᱟᱜ 11 ᱵᱟᱡᱮ᱾ ᱛᱚ ᱥᱮᱛᱟᱜ ᱫᱚ ᱵᱟᱝᱟ, ᱱᱤᱛᱚᱜ ᱛᱤᱠᱤᱱ ᱠᱚ ᱞᱟᱹᱭᱟ᱾ ᱛᱚ ᱱᱤᱛᱚᱜ ᱟᱞᱮ ᱵᱟᱹᱫᱽ ᱞᱮ ᱦᱮᱡ ᱟᱠᱟᱱᱟ᱾ ᱛᱚ ᱦᱩᱲᱩ ᱞᱮ ᱤᱭᱟᱹᱭᱮᱫᱼᱟ, ᱛᱟᱥᱮᱭᱮᱫᱼᱟ ᱞᱮ᱾ ᱛᱚ ᱫᱟᱜ ᱠᱮᱜᱼᱟᱭ ᱥᱮ ᱯᱩᱨᱟᱹ, ᱛᱚ ᱫᱟᱜ ᱛᱮ ᱯᱩᱨᱟᱹ ᱞᱚᱦᱚᱫ ᱪᱟᱵᱟ ᱟᱠᱟᱱᱟ᱾ ᱛᱚ ᱟᱹᱰᱤ ᱫᱟᱭᱟ ᱜᱮᱞᱮ ᱵᱩᱡᱷᱟᱹᱣ ᱠᱮᱜᱼᱟ᱾ ᱤᱭᱟᱹ ᱡᱟᱣᱨᱟ ᱦᱚᱴᱚ ᱞᱮᱜᱼᱟ ᱞᱮ, ᱟᱨᱚ ᱱᱤᱛᱚᱜ ᱤᱭᱟᱹ ᱦᱩᱭᱩᱜ ᱠᱟᱱ ᱛᱟᱞᱮᱭᱟ ᱱᱚᱜᱼᱚᱭ᱾ ᱟᱨᱚ ᱱᱚᱜᱼᱚ ᱱᱚᱝᱠᱟ ᱛᱟᱥᱮ ᱜᱮ ᱦᱩᱭᱩᱜ ᱠᱟᱱᱟ, ᱢᱟᱲᱟᱝ ᱡᱟᱦᱟᱸ ᱞᱮᱠᱟ ᱛᱟᱦᱮᱸ ᱞᱮᱱᱟ ᱚᱱᱠᱟ ᱜᱮ ᱟᱨᱚ ᱚᱱᱠᱟ ᱦᱩᱭᱩᱜ ᱠᱟᱱ ᱛᱟᱞᱮᱭᱟ᱾ ᱛᱚ ᱟᱫᱚ ᱪᱮᱫ ᱮᱢ ᱪᱤᱠᱟᱹ ᱫᱟᱲᱮᱭᱟᱜᱼᱟ, ᱪᱟᱸᱫᱚ ᱵᱚᱸᱜᱟ ᱵᱟᱭ ᱫᱟᱭᱟ ᱟᱵᱚᱱ ᱠᱟᱱᱟ᱾ ᱱᱚᱝᱠᱟ ᱯᱩᱨᱟᱹ ᱦᱩᱲᱩ ᱤᱨ ᱦᱚᱪᱚ ᱟᱵᱚᱱ ᱠᱟᱱᱟ ᱟᱨ ᱯᱩᱨᱟᱹ ᱱᱚᱜᱼᱚ ᱱᱚᱝᱠᱟ ᱤᱭᱟᱹᱭᱮᱫᱼᱟ, ᱫᱟᱜ ᱟᱵᱚᱱ ᱠᱟᱱᱟ᱾ ᱛᱚ ᱯᱩᱨᱟᱹ ᱤᱭᱟᱹ ᱞᱚᱦᱚᱫ ᱪᱟᱵᱟᱭᱮᱱᱟ ᱯᱩᱨᱟᱹ ᱡᱚᱛᱚ ᱦᱩᱲᱩ ᱠᱚ, ᱢᱟᱱᱮ ᱟᱞᱮ ᱥᱩᱢᱩᱝᱟᱜ ᱫᱚ ᱵᱟᱝ, ᱡᱚᱛᱚ ᱦᱚᱲᱟᱜ ᱜᱮ ᱞᱚᱦᱚᱫ ᱟᱠᱟᱱᱟ᱾ ᱛᱚ ᱦᱚᱲ ᱠᱚ ᱯᱩᱨᱟᱹ ᱟᱹᱰᱤ ᱫᱟᱭᱟ ᱜᱮᱠᱚ ᱵᱩᱡᱷᱟᱹᱣᱮᱫᱼᱟ ᱱᱤᱭᱟᱹ ᱫᱷᱟᱣ ᱫᱚ᱾ ᱛᱚ ᱱᱤᱭᱟᱹ ᱫᱷᱟᱣ ᱫᱚ ᱵᱟᱝ, ᱠᱤᱪᱷᱩ ᱥᱟᱞ ᱠᱷᱚᱱᱟᱜ ᱱᱚᱝᱠᱟ ᱜᱮ ᱦᱩᱭᱩᱜ ᱠᱟᱱᱟ, ᱢᱟᱱᱮ ᱦᱩᱲᱩ ᱠᱚ ᱤᱨ ᱦᱚᱪᱚ ᱟᱠᱚ ᱠᱟᱱᱟᱭ ᱟᱨ ᱱᱚᱜᱼᱚ ᱱᱚᱝᱠᱟ ᱫᱟᱜᱮᱜᱼᱟᱭ᱾ ᱛᱚ ᱪᱟᱸᱫᱚ ᱵᱚᱸᱜᱟ ᱪᱮᱫ ᱪᱚ ᱨᱟᱹᱜᱤ ᱟᱠᱟᱫ ᱵᱚᱱᱟ ᱟᱵᱚ ᱦᱟᱸᱜ, ᱛᱚ ᱚᱱᱟ ᱨᱮᱱᱟᱜ ᱜᱮ ᱱᱚᱣᱟ ᱫᱚ ᱦᱟᱸᱜ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ ᱪᱮᱫ ᱞᱮᱠᱟ ᱞᱚᱦᱚᱫ ᱟᱠᱟᱱᱟ, ᱯᱩᱨᱟᱹ ᱞᱚᱦᱚᱫ ᱪᱟᱵᱟ ᱟᱠᱟᱱᱟ᱾ ᱱᱚᱜᱼᱚ ᱱᱟ ᱠᱚ ᱯᱩᱨᱟᱹ ᱱᱤᱛᱚᱜ ᱛᱟᱥᱮ ᱨᱚᱦᱚᱲ ᱦᱩᱭᱩᱜ ᱠᱟᱱ ᱛᱟᱞᱮᱭᱟ᱾ ᱱᱚᱜᱼᱚ ᱱᱚᱝᱠᱟ ᱯᱩᱨᱟᱹ ᱞᱚᱦᱚᱫ ᱪᱟᱵᱟ ᱟᱠᱟᱱᱟ, ᱡᱟᱦᱟᱸ ᱛᱤᱱᱟᱹᱜ ᱪᱮᱛᱟᱱ ᱨᱮ ᱦᱩᱲᱩ ᱛᱟᱦᱮᱸ ᱞᱮᱱᱟ ᱥᱮ ᱡᱚᱛᱚ ᱞᱚᱦᱚᱫ ᱪᱟᱵᱟ ᱟᱠᱟᱱᱟ᱾ ᱱᱩᱠᱤᱱ ᱵᱟᱹᱦᱩ ᱛᱟᱹᱠᱤᱱ ᱠᱤᱱ ᱪᱷᱩᱴᱟᱹᱣ ᱟᱠᱟᱱᱟ᱾ ᱛᱚ ᱤᱧ ᱯᱚᱨᱮᱧ ᱪᱷᱩᱴᱟᱹᱣ ᱞᱮᱱ ᱜᱮ ᱱᱤᱛᱚᱜ ᱫᱚ, ᱵᱟᱠᱷᱟᱱ ᱟᱨᱚ ᱠᱤᱱ ᱮᱜᱮᱨᱤᱧᱟ, ᱞᱟᱹᱭ ᱟᱹᱠᱤᱱ ᱟᱡ ᱫᱚ ᱠᱷᱟᱹᱞᱤ ᱫᱟᱬᱟ ᱵᱟᱲᱟᱭ ᱦᱮᱡ ᱟᱠᱟᱱᱟ, ᱵᱟᱭ ᱜᱚᱲᱚ ᱟᱹᱞᱤᱧ ᱠᱟᱱᱛᱮ ᱞᱟᱹᱭᱟ ᱠᱷᱟᱹᱞᱤ ᱵᱷᱤᱰᱤᱭᱳ ᱵᱮᱱᱟᱣ ᱦᱮᱡ ᱟᱠᱟᱱᱟ᱾ ᱛᱟᱨᱯᱚᱨ ᱱᱤᱛᱚᱜ ᱤᱧ ᱪᱷᱩᱴᱟᱹᱣ ᱞᱮᱱ ᱜᱮ, ᱵᱟᱠᱷᱟᱱ ᱟᱹᱰᱤ ᱡᱳᱨ ᱠᱤᱱ ᱮᱜᱮᱨᱤᱧᱟ᱾ ᱱᱤᱛᱚᱜ ᱫᱚ ᱵᱟᱹᱠᱤᱱ ᱮᱜᱮᱨᱤᱧᱟ, ᱚᱲᱟᱜ ᱨᱮ ᱫᱚᱢᱮ ᱠᱤᱱ ᱮᱜᱮᱨᱤᱧᱟ, ᱞᱟᱹᱭ ᱟᱹᱠᱤᱱ ᱠᱷᱟᱹᱞᱤ ᱟᱡ ᱫᱚ ᱫᱟᱬᱟ ᱵᱟᱲᱟ ᱜᱮ ᱦᱤᱡᱩᱜ ᱟᱭ, ᱞᱟᱹᱭᱟ ᱡᱟᱦᱟᱸ ᱛᱤᱥ ᱜᱮ ᱦᱤᱡᱩᱜ ᱟᱭ ᱠᱷᱟᱹᱞᱤ ᱫᱟᱬᱟ ᱵᱟᱲᱟ᱾ ᱟᱫᱚ ᱦᱟᱯᱮ ᱤᱧ ᱪᱷᱩᱴᱟᱹᱣ ᱞᱮᱱ ᱜᱮ, ᱵᱟᱠᱷᱟᱱ ᱟᱹᱰᱤ ᱥᱚᱠᱛᱚ ᱠᱤᱱ ᱮᱜᱮᱨᱤᱧᱟ᱾ ᱵᱤᱴᱤ ᱦᱮᱡ ᱮᱱᱟᱭ ᱱᱩᱭ ᱛᱚᱨᱟ, ᱵᱤᱴᱤ ᱢᱟ ᱵᱟᱞᱮ ᱟᱹᱜᱩ ᱞᱮᱫᱮᱭᱟ ᱮᱱᱟᱝ ᱢᱟ᱾ ᱮᱱᱟᱝ ᱦᱤᱡᱩᱜ ᱥᱟᱱᱟᱭᱮ ᱠᱟᱱ ᱛᱟᱦᱮᱱ, ᱩᱠᱩ ᱩᱠᱩ ᱛᱮᱞᱮ ᱦᱮᱡ ᱮᱱᱟ᱾ ᱟᱭᱳ ᱛᱟᱠᱚ ᱠᱚ ᱦᱮᱡ ᱟᱠᱟᱱᱟ ᱱᱤᱛᱚᱜ ᱫᱚ᱾ ᱟᱭᱳ ᱛᱟᱹᱠᱤᱱ ᱦᱟᱹᱱᱤ ᱦᱟᱱᱛᱮ ᱨᱮᱠᱤᱱ ᱠᱟᱹᱢᱤ ᱠᱟᱱᱟ, ᱦᱟᱹᱱᱤ ᱦᱟᱸᱰᱮ ᱟᱭᱳ᱾ ᱚᱠᱟᱭᱮᱱᱟᱭ? ᱩᱱᱤ ᱚᱸᱰᱮ ᱟᱨ ᱦᱟᱹᱱᱤ ᱦᱟᱸᱰᱮ ᱵᱟᱵᱟ᱾ ᱵᱟᱵᱟ ᱛᱟᱠᱚ ᱫᱚ ᱮᱠᱞᱟ ᱜᱮᱠᱚ ᱦᱮᱡ ᱮᱱᱟ ᱟᱨ ᱤᱧ ᱦᱟᱲᱟᱢ ᱵᱟᱵᱟ ᱟᱨ ᱟᱭᱳ ᱛᱟᱹᱠᱤᱱ ᱥᱟᱞᱟᱜ ᱤᱧ ᱦᱮᱡ ᱮᱱᱟ᱾ ᱟᱠᱚ ᱫᱚ ᱮᱠᱞᱟ ᱮᱠᱞᱟ ᱠᱚ ᱦᱮᱡ ᱮᱱᱛᱮ ᱟᱨ ᱤᱧ ᱫᱚᱠᱚ ᱮᱲᱮ ᱠᱤᱫᱤᱧᱟ᱾ ᱦᱟᱲᱟᱢ ᱵᱟᱵᱟ ᱟᱨ ᱟᱭᱳ ᱛᱟᱞᱮ ᱞᱮ ᱦᱮᱡ ᱮᱱᱟ᱾ ᱟᱠᱚ ᱫᱚ ᱩᱠᱩ ᱩᱠᱩ ᱛᱮᱠᱚ ᱦᱮᱡ ᱟᱠᱟᱱᱟ ᱟᱨ ᱤᱧ ᱫᱚ ᱠᱤᱨᱤᱧ᱾ ᱵᱤᱴᱤ ᱫᱚᱢᱮ ᱨᱟᱹᱜᱤᱜ ᱠᱟᱱᱟ, ᱵᱟᱞᱮ ᱟᱹᱜᱩ ᱟᱠᱟᱫ ᱛᱮᱫᱚ᱾ ᱟᱫᱚ ᱤᱭᱟᱹ ᱛᱟᱹᱠᱤᱱ, ᱵᱟᱵᱟ ᱛᱟᱹᱠᱤᱱ ᱥᱟᱞᱟᱜ ᱱᱤᱛᱚᱜ ᱦᱮᱡ ᱮᱱᱟ ᱟᱨ ᱟᱭᱳ ᱛᱟᱠᱚ ᱠᱚ ᱦᱮᱡ ᱮᱱᱟ ᱠᱚ᱾ ᱟᱫᱚ ᱱᱤᱛᱚᱜ ᱦᱮᱡ ᱠᱟᱛᱮ ᱫᱚᱢᱮ ᱨᱟᱹᱜᱤᱜ ᱠᱟᱱᱟ, ᱞᱟᱹᱭᱮᱫᱼᱟ, "ᱤᱧ ᱫᱚ ᱵᱟᱯᱮ ᱟᱹᱜᱩ ᱟᱠᱟᱫᱤᱧᱟ", ᱞᱟᱹᱭᱮᱫᱼᱟ᱾ ᱛᱤᱨᱮ ᱪᱚᱯᱮ ᱦᱮᱡ ᱟᱠᱟᱱᱟ ᱞᱮ ᱩᱠᱩ ᱩᱠᱩ ᱛᱮ᱾ ᱛᱚ ᱛᱟᱥᱮ ᱫᱚ ᱠᱚᱢᱯᱞᱤᱴ ᱮᱱ ᱛᱟᱞᱮᱭᱟ ᱟᱨ ᱱᱤᱛᱚᱜ ᱱᱚᱰᱮ ᱞᱤᱧ ᱫᱩᱲᱩᱵ ᱡᱤᱨᱟᱹᱣ ᱧᱚᱜ ᱠᱟᱱᱟ᱾ ᱱᱩᱭ ᱞᱟᱸᱜᱟᱭᱮᱱ ᱛᱟᱹᱞᱤᱧᱟ᱾ ᱞᱟᱸᱜᱟᱭᱮᱱᱟᱢ ᱥᱮ? ᱯᱩᱨᱟᱹᱭᱮᱱ ᱫᱚ᱾ ᱟᱨ ᱯᱩᱨᱟᱹ ᱫᱚ ᱯᱩᱨᱟᱹᱭᱮᱱᱟ, ᱟᱫᱚ ᱤᱧ ᱢᱟ ᱮᱱᱟᱝ ᱠᱷᱚᱱ ᱜᱤᱧ ᱫᱩᱲᱩᱵ ᱟᱠᱟᱱᱟ, ᱮᱱᱟᱝ ᱨᱮᱜᱮ ᱤᱧ ᱡᱤᱨᱟᱹᱣ ᱟᱠᱟᱱ ᱛᱟᱦᱮᱱᱟ᱾ ᱟᱫᱚ ᱱᱩᱠᱤᱱ ᱛᱟᱥᱮ ᱯᱩᱨᱟᱹᱣ ᱠᱮᱫᱼᱟ ᱠᱤᱱ ᱟᱨ ᱦᱟᱹᱱᱤ ᱵᱤᱴᱤ ᱛᱟᱹᱠᱤᱱ ᱦᱟᱱᱛᱮ ᱠᱤᱱ ᱪᱟᱞᱟᱣ ᱟᱠᱟᱱᱟ, ᱦᱟᱹᱱᱤ ᱦᱟᱱᱛᱮ ᱨᱮ᱾ ᱟᱨ ᱱᱚᱜᱼᱚᱭ ᱛᱟᱨᱟ ᱛᱟᱥᱮ ᱯᱩᱨᱟᱹᱣ ᱠᱮᱫᱼᱟ ᱞᱮ, ᱱᱚᱜᱼᱚᱭ ᱱᱩᱱᱟᱹᱜ ᱰᱷᱮᱨ ᱛᱟᱥᱮ ᱠᱮᱫᱼᱟ ᱞᱮ᱾ ᱟᱨ ᱦᱟᱱᱛᱮ ᱞᱮ ᱪᱟᱞᱟᱜᱼᱟ ᱯᱟᱞᱮ, ᱦᱟᱱᱛᱮ ᱵᱚᱱ ᱪᱟᱞᱟᱜᱼᱟ ᱯᱟᱹᱲᱤ ᱵᱟᱹᱫᱽ ᱥᱮᱫ᱾ ᱦᱟᱱᱛᱮ ᱞᱮ ᱪᱟᱞᱟᱜᱼᱟ ᱱᱤᱛᱚᱜ ᱫᱚ ᱟᱨᱚ᱾ ᱦᱟᱱᱮ ᱦᱩᱲᱩ ᱤᱨ ᱞᱮ ᱪᱟᱞᱟᱣ ᱞᱮᱱᱟ, ᱦᱟᱱᱮ ᱦᱟᱱᱛᱮ ᱥᱟᱺᱜᱤᱧ ᱥᱮᱱ ᱵᱟᱹᱫᱽ, ᱚᱱᱛᱮ ᱞᱮ ᱪᱟᱞᱟᱜᱼᱟ᱾ ᱚᱱᱛᱮ ᱨᱮᱦᱚᱸ ᱯᱩᱨᱟᱹ ᱞᱚᱦᱚᱫ ᱟᱠᱟᱱᱟ, ᱟᱫᱚ ᱚᱱᱟ ᱜᱮᱞᱮ ᱧᱮᱞᱟ ᱛᱤᱱᱟᱹᱜ ᱞᱚᱦᱚᱫ ᱟᱠᱟᱱᱟ, ᱚᱱᱟ ᱦᱚᱸᱞᱮ ᱛᱟᱥᱮ ᱦᱚᱴᱚ ᱠᱟᱜᱼᱟ᱾ ᱛᱩᱭᱩᱜ ᱠᱮᱜᱼᱟ ᱵᱤᱱ? ᱱᱤᱛᱚᱜ ᱫᱚ ᱟᱨᱚ ᱦᱟᱱᱛᱮ ᱠᱚ ᱵᱷᱮᱡᱟ ᱠᱮᱫ ᱞᱮᱭᱟ, ᱵᱟᱝ ᱠᱟᱹᱢᱤ ᱥᱟᱱᱟᱭᱮᱫ ᱞᱮ ᱛᱟᱦᱮᱱᱟ, ᱟᱨᱚ ᱠᱚ ᱵᱷᱮᱡᱟ ᱠᱮᱫ ᱞᱮᱜᱮ᱾ ᱩᱱᱤ ᱟᱹᱲᱤᱥᱚᱜ ᱠᱟᱱ ᱛᱟᱞᱮᱭᱟ, ᱧᱮᱞᱚᱜ ᱠᱟᱱᱟ ᱠᱚ᱾ ᱱᱚᱜᱼᱚ ᱱᱩᱭ ᱦᱚᱸ ᱟᱹᱲᱤᱥᱚᱜ ᱠᱟᱱ ᱛᱟᱞᱮᱭᱟ᱾ ᱤᱧ ᱫᱚ ᱟᱹᱲᱤᱥ ᱫᱚ ᱵᱟᱹᱧ ᱟᱹᱲᱤᱥᱚᱜ ᱠᱟᱱᱟ, ᱫᱟᱠᱟ ᱨᱮᱸᱜᱮᱡ᱾ ᱫᱟᱠᱟ ᱨᱮᱸᱜᱮᱡᱮᱫ ᱠᱤᱱᱟ᱾ ᱠᱷᱟᱹᱡᱟᱹᱲᱤ ᱵᱟᱹᱧ ᱡᱚᱢ ᱛᱚᱨᱟ ᱞᱮᱫᱼᱟ᱾ ᱪᱚᱞᱚ ᱛᱚᱵᱮ ᱦᱟᱸᱰᱮ ᱵᱚᱱ ᱪᱟᱞᱟᱣ ᱞᱮᱱ ᱜᱮ᱾ ᱱᱚᱰᱮ ᱢᱟ ᱫᱟᱜ ᱢᱮᱱᱟᱜ ᱫᱚ᱾ ᱱᱚᱰᱮ ᱩᱢᱩᱜ ᱜᱟᱱᱚᱜᱼᱟ, ᱟᱹᱰᱤ ᱪᱮᱦᱨᱟ, ᱟᱹᱰᱤ ᱪᱮᱦᱨᱟ ᱥᱟᱯᱷᱟ ᱫᱟᱜ ᱧᱮᱞᱚᱜ ᱠᱟᱱᱟ᱾ ᱩᱢᱩᱜ ᱠᱟᱱᱟ ᱠᱟᱹᱴᱤᱡ ᱛᱮ ᱱᱚᱰᱮ᱾ ᱦᱮᱸ? ᱟᱹᱰᱤ ᱪᱮᱦᱨᱟ ᱥᱟᱯᱷᱟ ᱜᱮ ᱧᱮᱞᱚᱜ ᱠᱟᱱᱟ ᱫᱟᱜ᱾ ᱟᱫᱚ ᱯᱷᱟᱭᱱᱟᱞᱤ ᱟᱞᱮ ᱞᱮ ᱥᱮᱴᱮᱨ ᱮᱱᱟ᱾ ᱛᱚ ᱛᱟᱲᱟᱢ ᱛᱟᱲᱟᱢ ᱛᱮ ᱞᱟᱸᱜᱟ ᱜᱚᱫ ᱮᱱᱟᱞᱮ, ᱛᱚ ᱦᱮᱡ ᱛᱚᱨᱟ ᱞᱮ ᱫᱩᱲᱩᱵ ᱡᱤᱨᱟᱹᱣ ᱮᱱᱟ᱾ ᱛᱚ ᱱᱚᱜᱼᱚ ᱚᱱᱟ ᱛᱟᱭᱚᱢ ᱥᱮᱫ ᱨᱮ ᱡᱟᱦᱟᱸ ᱵᱟᱹᱫᱽ ᱯᱮ ᱧᱮᱞ ᱧᱟᱢᱮᱫᱼᱟ, ᱛᱚ ᱚᱱᱟ ᱵᱟᱹᱫᱽ ᱜᱮ ᱦᱟᱸᱜ ᱞᱮ ᱡᱟᱣᱨᱟᱭᱟ᱾ ᱛᱚ ᱱᱚᱣᱟ ᱵᱟᱹᱫᱽ ᱦᱚᱸ ᱞᱚᱦᱚᱫ ᱧᱚᱜ ᱟᱠᱟᱱ ᱜᱮᱭᱟ, ᱛᱚ ᱚᱱᱟ ᱦᱚᱸ ᱛᱟᱥᱮ ᱦᱩᱭᱩᱜᱼᱟ᱾ ᱛᱚ ᱪᱚᱞᱚ ᱛᱚᱵᱮ᱾ ᱠᱤᱪᱷᱩ ᱫᱤᱱ ᱢᱟᱲᱟᱝ ᱨᱮ ᱢᱤᱫᱴᱟᱝ ᱵᱷᱤᱰᱤᱭᱳ ᱨᱤᱧ ᱞᱟᱹᱭ ᱞᱮᱫ ᱛᱟᱦᱮᱱᱟ, ᱟᱞᱮᱭᱟᱜ ᱵᱟᱹᱫᱽ ᱨᱮ ᱦᱟᱹᱛᱤ ᱠᱚ ᱦᱮᱡ ᱞᱮᱱ ᱛᱟᱦᱮᱱᱟ, ᱦᱩᱲᱩ ᱡᱚᱠᱷᱚᱱ ᱟᱹᱣᱨᱤ ᱵᱤᱞᱤᱜ ᱛᱟᱦᱮᱱᱟ, ᱩᱱ ᱥᱚᱢᱚᱭ ᱤᱧ ᱞᱟᱹᱭ ᱞᱮᱫ ᱛᱟᱦᱮᱱᱟ ᱡᱮ ᱟᱞᱮᱭᱟᱜ ᱵᱟᱹᱫᱽ ᱨᱮ ᱦᱟᱹᱛᱤ ᱠᱚ ᱞᱮᱵᱮᱫ ᱟᱠᱟᱫ ᱦᱩᱲᱩ᱾ ᱛᱚ ᱱᱚᱜᱼᱚ ᱱᱟ ᱵᱟᱹᱫᱽ ᱜᱮ ᱛᱟᱦᱮᱸ ᱞᱮᱱᱟ ᱚᱱᱟ ᱫᱚ᱾ ᱛᱚ ᱚᱱᱟ ᱦᱟᱹᱛᱤ ᱡᱟᱸᱜᱟ ᱨᱮᱱᱟᱜ ᱯᱟᱸᱡᱟ ᱦᱚᱸ ᱢᱮᱱᱟᱜ ᱜᱮᱭᱟ, ᱪᱚᱞᱚ ᱫᱮᱠᱷᱟᱣ ᱟᱯᱮ ᱠᱟᱹᱱᱟᱹᱧ ᱦᱟᱹᱛᱤ ᱡᱟᱸᱜᱟ ᱯᱟᱸᱡᱟ᱾ ᱱᱚᱜᱼᱚᱭ ᱛᱟᱨᱟ ᱦᱟᱹᱛᱤ ᱡᱟᱸᱜᱟ ᱯᱟᱸᱡᱟ, ᱱᱚᱜᱼᱚ ᱱᱚᱝᱠᱟ ᱛᱮ ᱛᱟᱲᱟᱢ ᱟᱠᱟᱫ ᱛᱟᱦᱮᱱᱟᱠᱚ᱾ ᱱᱚᱜᱼᱚ ᱱᱚᱝᱠᱟ ᱛᱮ ᱪᱟᱞᱟᱣ ᱟᱠᱟᱱᱟ ᱠᱚ ᱥᱚᱡᱷᱮ᱾ ᱱᱚᱜᱼᱚᱭ ᱛᱟᱨᱟ ᱱᱚᱣᱟ, ᱱᱚᱜᱼᱚᱭ ᱟᱨ ᱱᱚᱝᱠᱟ ᱛᱮ ᱦᱟᱱᱮ ᱦᱟᱱᱮ ᱡᱷᱟᱹᱞ᱾ ᱪᱤᱞᱤ? ᱪᱤᱞᱤ ᱵᱤᱧ? ᱵᱤᱧ ᱧᱟᱢ ᱟᱠᱟᱫ ᱛᱟᱞᱮᱭᱟ᱾ ᱪᱤᱞᱤ ᱵᱤᱧ ᱠᱟᱱᱟᱭ? ᱚᱠᱟ ᱥᱮᱫ ᱫᱟᱹᱲ ᱠᱮᱫ? ᱦᱮᱸ? ᱢᱮᱱᱟᱭ ᱜᱮ? ᱟᱞᱮ ᱢᱤᱫᱴᱟᱝ ᱵᱤᱧ ᱞᱮ ᱧᱟᱢ ᱟᱠᱟᱫᱮ, ᱛᱚ ᱪᱤᱞᱤ ᱵᱤᱧ ᱠᱟᱱᱟᱭ ᱟᱞᱮ ᱵᱟᱞᱮ ᱧᱮᱞ ᱴᱷᱤᱠᱟᱹ ᱫᱟᱲᱮᱭᱟᱭ ᱠᱟᱱᱟ᱾ ᱛᱚ ᱱᱩᱭ ᱧᱟᱢ ᱠᱮᱫᱮ ᱛᱟᱞᱮᱭᱟ ᱱᱚᱛᱮ᱾ ᱵᱚᱛᱚᱨ ᱠᱟᱱᱟᱭ ᱟᱹᱰᱤ ᱡᱳᱨ᱾ ᱚᱸᱰᱮ ᱤᱭᱟᱹᱭᱮᱫ ᱛᱟᱦᱮᱱᱟ, ᱦᱩᱲᱩᱭ ᱯᱟᱞᱴᱤᱭᱮᱫ ᱛᱟᱦᱮᱱᱟ, ᱛᱚ ᱚᱸᱰᱮ ᱛᱟᱦᱮᱸ ᱞᱮᱱᱟ, ᱚᱱᱟ ᱞᱟᱛᱟᱨ, ᱵᱩᱥᱩᱵ ᱞᱟᱛᱟᱨ ᱨᱮ ᱛᱟᱦᱮᱸ ᱞᱮᱱᱟ᱾ ᱟᱹᱰᱤ ᱤᱭᱟᱹ ᱜᱮ, ᱦᱮᱸ? ᱵᱚᱛᱚᱨ ᱮᱱᱟᱭ ᱛᱚ, ᱩᱱᱤ ᱢᱮᱱᱟᱭ ᱜᱮᱭᱟ, ᱚᱱᱮ ᱚᱸᱰᱮ ᱢᱮᱱᱟᱭ ᱜᱮᱭᱟ᱾ ᱛᱚ ᱪᱤᱞᱤ ᱵᱤᱧ ᱠᱟᱱᱟᱭ ᱦᱟᱯᱮ, ᱩᱱᱤ ᱠᱟᱠᱟ ᱛᱟᱹᱠᱤᱱ ᱠᱤᱱ ᱦᱤᱡᱩᱜ ᱠᱟᱱᱟ, ᱩᱱᱤ ᱧᱮᱞ ᱴᱷᱤᱠᱟᱹᱭ ᱠᱟᱱᱟ᱾ ᱤᱧ ᱦᱚᱸ ᱵᱟᱹᱧ ᱧᱮᱞ ᱴᱷᱤᱠᱟᱹ ᱟᱠᱟᱫ ᱠᱚᱣᱟ ᱪᱤᱞᱤ ᱵᱤᱧ ᱠᱟᱱᱟᱭ᱾ ᱤᱭᱟᱹ ᱞᱮᱠᱟ, ᱛᱤᱛᱨᱤ ᱞᱮᱠᱟ, ᱦᱮᱸ ᱥᱮ? ᱪᱤᱞᱤ ᱪᱚᱭ ᱡᱚᱢ ᱟᱠᱟᱫ ᱫᱮᱭᱟ᱾ ᱟᱫᱚ ᱚᱲᱟᱜ ᱞᱮ ᱩᱴᱷᱟᱹᱜ ᱠᱟᱱᱟ, ᱛᱮᱦᱮᱧ ᱫᱚ ᱵᱟᱞᱮ ᱠᱟᱹᱢᱤᱭᱟ ᱟᱫᱚ᱾ ᱵᱚᱛᱚᱨᱮᱱ ᱛᱟᱞᱮᱭᱟ ᱠᱤᱱ ᱱᱩᱠᱤᱱ᱾ ᱰᱷᱚᱸᱰ ᱵᱤᱧ ᱧᱮᱞ ᱛᱮᱠᱤᱱ ᱵᱚᱛᱚᱨ ᱟᱠᱟᱱᱟ ᱱᱩᱠᱤᱱ᱾ ᱵᱷᱤᱱᱟᱹ ᱰᱷᱚᱸᱰ ᱠᱟᱱᱟ, ᱪᱤᱞᱤ ᱰᱷᱚᱸᱰ ᱪᱚ, ᱢᱟᱹᱴᱭᱟᱹᱲ ᱰᱷᱚᱸᱰ ᱠᱚ ᱪᱤᱞᱤ? ᱥᱟᱥᱟᱝ ᱜᱮᱭᱟ᱾ ᱪᱤᱞᱤ ᱰᱷᱚᱸᱰ? ᱢᱟᱹᱴᱭᱟᱹᱲ ᱰᱷᱚᱸᱰ ᱠᱚ ᱢᱮᱛᱟ ᱠᱚᱣᱟ ᱱᱩᱠᱩ ᱫᱚ᱾ ᱛᱚ ᱤᱧ ᱦᱚᱸ ᱵᱤᱧ ᱠᱚᱢᱟ ᱵᱟᱹᱧ ᱧᱮᱞ ᱴᱷᱤᱠᱟᱹ ᱟᱠᱟᱫ ᱠᱚᱣᱟ ᱪᱤᱞᱤ ᱵᱤᱧ ᱠᱟᱱᱟᱭ ᱢᱮᱱᱛᱮ᱾ ᱜᱮᱛᱚ ᱧᱮᱧᱮᱞ ᱞᱮᱫ ᱠᱚᱣᱟ᱾ ᱵᱤᱧ ᱜᱮ ᱵᱟᱹᱧ ᱜᱚᱡ ᱟᱠᱟᱫ ᱠᱚᱣᱟ᱾ ᱟᱫᱚ ᱜᱚᱡ ᱠᱮᱫᱮᱭᱟᱞᱮ ᱡᱟᱦᱟᱱ ᱵᱤᱧ ᱜᱮ, ᱡᱟᱦᱟᱱᱟᱜ ᱜᱮ ᱦᱩᱭᱮᱱ ᱟᱫᱚ᱾ ᱟᱢᱲᱟ ᱞᱮ ᱛᱤᱭᱳᱜ ᱛᱚᱨᱟᱭᱮᱫᱼᱟ ᱱᱚᱰᱮ, ᱱᱚᱰᱮ ᱫᱟᱨᱮ ᱞᱮ ᱧᱟᱢ ᱠᱮᱜᱼᱟ᱾ ᱦᱚᱨ ᱦᱤᱡᱩᱜ ᱠᱟᱱ ᱛᱟᱦᱮᱱᱟ, ᱱᱚᱰᱮ ᱦᱚᱨ ᱨᱮ ᱫᱟᱨᱮ ᱢᱮᱱᱟᱜᱼᱟ᱾ ᱱᱚᱰᱮ ᱟᱫᱚ ᱛᱤᱭᱳᱜ ᱛᱚᱨᱟᱭᱮᱫᱼᱟ ᱞᱮ, ᱫᱟᱠᱟ ᱥᱟᱞᱟᱜ ᱡᱚᱢ ᱦᱩᱭᱩᱜᱼᱟ᱾ ᱵᱤᱞᱤ ᱟᱢᱲᱟ ᱧᱩᱨᱩᱜ ᱠᱟᱱᱟ ᱥᱮ ᱵᱟᱝ? ᱦᱮᱸ, ᱛᱤᱱᱟᱹᱜ ᱮᱢ ᱦᱟᱞᱟᱝ ᱠᱮᱜᱼᱟ? ᱢᱚᱬᱮ ᱜᱚᱴᱮᱡ᱾ ᱢᱟᱹᱨᱤᱪ ᱟᱛᱮ ᱰᱷᱮᱨ ᱫᱷᱟᱨᱟ ᱦᱟᱲᱦᱟᱫ ᱦᱩᱭᱩᱜᱼᱟ ᱟᱨ ᱡᱚᱢ ᱦᱩᱭᱩᱜᱼᱟ᱾ ᱠᱚᱢᱞᱟ ᱵᱟᱨᱭᱟ ᱜᱟᱱ ᱛᱤᱭᱳᱜ ᱛᱚᱨᱟᱭ ᱢᱮ ᱛᱚᱵᱮ᱾ ᱚᱱᱟ ᱠᱚᱢᱞᱟ ᱦᱚᱸ ᱯᱩᱨᱟᱹ ᱵᱤᱞᱤ ᱟᱠᱟᱱ ᱜᱮᱭᱟ᱾ ᱵᱟᱨᱭᱟ ᱜᱟᱱ ᱜᱮ, ᱡᱟᱹᱥᱛᱤ ᱫᱚ ᱵᱟᱝ᱾ ᱚᱱᱮ ᱵᱤᱞᱤ ᱠᱟᱱᱟ ᱯᱩᱨᱟᱹ᱾ ᱛᱚ ᱚᱲᱟᱜ ᱞᱮ ᱦᱮᱡ ᱮᱱᱟ ᱱᱤᱛᱚᱜ, ᱟᱨ ᱟᱫᱚ ᱪᱮᱫ ᱞᱮ ᱪᱤᱠᱟᱹ? ᱩᱢᱩᱜ ᱟᱞᱮ ᱱᱤᱛᱚᱜ ᱫᱚ᱾ ᱩᱢᱩᱜ ᱟᱵᱚᱱ ᱥᱮ? ᱦᱳᱭ᱾ ᱦᱳᱭ᱾ ᱩᱢ ᱦᱩᱭᱩᱜᱼᱟ ᱱᱤᱛᱚᱜ ᱫᱚ ᱟᱫᱚ᱾ ᱥᱤᱠᱤᱲ ᱥᱤᱠᱤᱲ ᱜᱮ ᱵᱩᱡᱷᱟᱹᱜ ᱠᱟᱱᱟ ᱟᱹᱰᱤ ᱡᱳᱨ᱾ ᱴᱷᱤᱠ ᱜᱮᱭᱟ ᱛᱚᱵᱮ, ᱵᱷᱤᱰᱤᱭᱳ ᱡᱩᱫᱤ ᱯᱮ ᱠᱩᱥᱤᱭᱟᱜᱼᱟ ᱞᱟᱭᱤᱠ ᱯᱮ, ᱟᱨ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱᱟ ᱪᱮᱱᱮᱞ ᱛᱟᱵᱚᱱ ᱥᱟᱵᱥᱠᱨᱟᱭᱤᱵ ᱯᱮ᱾ ᱴᱷᱤᱠ ᱜᱮᱭᱟ, ᱵᱟᱭ ᱵᱟᱭ, ᱡᱚᱦᱟᱨ ᱜᱮ᱾